ᱟᱠᱟᱥᱵᱟᱱᱤ ᱠᱳᱞᱠᱟᱛᱟ, 456.6᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱦᱚᱨᱚ ᱯᱨᱚᱥᱟᱫᱽ ᱢᱩᱨᱢᱩ ᱵᱟᱵᱚᱫ ᱛᱮ ᱢᱤᱫ ᱵᱟᱨ ᱠᱟᱛᱷᱟ᱾ ᱛᱮᱦᱮᱧ ᱫᱚ ᱤᱝᱨᱮᱡᱤ ᱡᱩᱱ ᱪᱟᱸᱫᱳ ᱨᱮᱱᱟᱜ 28 ᱢᱟᱹᱦᱤᱛ᱾ ᱛᱮᱦᱮᱧᱟᱜ ᱢᱟᱹᱦᱤᱛ ᱨᱮᱜᱮ ᱡᱟᱱᱟᱢ ᱞᱮᱱᱟᱭ 70 ᱫᱚᱥᱚᱠ ᱨᱤᱱᱤᱡ ᱧᱩᱢ ᱩᱨᱩᱢ ᱚᱱᱚᱬᱦᱤᱭᱟᱹ ᱦᱚᱨᱚ ᱯᱨᱚᱥᱟᱫᱽ ᱢᱩᱨᱢᱩ᱾ ᱡᱟᱱᱟᱢ ᱞᱮᱱᱟᱭ 1944 ᱥᱟᱞ ᱨᱮ ᱱᱤᱛᱚᱜ ᱨᱮᱭᱟᱜ ᱡᱷᱟᱲᱠᱷᱚᱸᱰ ᱯᱚᱱᱚᱛ ᱯᱩᱨᱚᱵᱽ ᱥᱤᱝᱵᱷᱩᱢ ᱡᱮᱞᱟ ᱨᱮᱱᱟᱜ ᱠᱳᱠᱯᱟᱲᱟ ᱰᱟᱠ ᱚᱲᱟᱜ ᱮᱞᱟᱠᱟ ᱨᱮ ᱢᱮᱱᱟᱜ ᱢᱩᱲᱟᱹ ᱴᱷᱟᱹᱠᱲᱟᱹ ᱟᱛᱳ ᱨᱮ᱾ ᱟᱯᱟᱛ ᱧᱩᱛᱩᱢ ᱯᱷᱩᱠᱤᱨ ᱪᱚᱱᱫᱨᱚ ᱢᱩᱨᱢᱩ, ᱮᱸᱜᱟᱛ ᱫᱚ ᱨᱟᱫᱷᱟ ᱨᱟᱱᱤ᱾ ᱟᱛᱳ ᱨᱮᱱᱟᱜ ᱯᱨᱟᱭᱢᱟᱨᱤ ᱥᱠᱩᱞ ᱯᱟᱥ ᱠᱟᱛᱮ ᱜᱷᱟᱴᱥᱤᱞᱟ ᱨᱮ ᱢᱮᱱᱟᱜ JC ᱦᱟᱭ ᱥᱠᱩᱞ ᱨᱮᱠᱚ ᱵᱷᱚᱨᱛᱤ ᱞᱮᱫᱮᱭᱟ᱾ ᱚᱸᱰᱮ ᱠᱷᱚᱱ ᱜᱮ ᱟᱫᱚᱢ ᱠᱚᱫᱚ ᱠᱚ ᱞᱟᱹᱭᱟ ᱵᱚᱦᱲᱟᱜᱚᱲᱟ ᱦᱟᱭ ᱥᱠᱩᱞ ᱠᱷᱚᱱ ᱢᱮᱴᱨᱤᱠ ᱯᱟᱥ ᱠᱟᱛᱮ ᱡᱟᱢᱥᱮᱫᱽᱯᱩᱨ ᱨᱮᱱᱟᱜ ᱣᱟᱨᱠᱟᱨᱥ ᱠᱚᱞᱮᱡᱽ ᱠᱷᱚᱱ BAᱭ ᱯᱟᱥ ᱞᱮᱫᱟ᱾ ᱤᱱᱟᱹ ᱛᱟᱭᱱᱚᱢ ᱠᱟᱹᱣᱰᱤ ᱟᱱᱟᱴ ᱠᱷᱟᱹᱛᱤᱨ ᱚᱞᱚᱜ ᱡᱤᱭᱚᱱ ᱫᱚ ᱰᱩᱜᱤᱭᱮᱱ ᱛᱟᱭᱟ᱾ ᱢᱟᱪᱮᱫ ᱞᱮᱠᱟᱛᱮ ᱠᱟᱹᱢᱤ ᱡᱤᱭᱚᱱ ᱮᱛᱚᱦᱚᱵ ᱞᱮᱱ ᱛᱟᱭ ᱨᱮᱦᱚᱸ, 1975 ᱥᱟᱞ ᱨᱮ ᱟᱠᱟᱥᱵᱟᱱᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱩᱪᱷᱟᱹᱱᱤᱡ ᱞᱮᱠᱟᱛᱮ ᱵᱟᱦᱟᱞᱤ ᱦᱩᱭᱮᱱ ᱛᱟᱭᱟ᱾ ᱚᱱᱟ ᱥᱟᱞ ᱨᱮᱭᱟᱜ ᱜᱮ ᱱᱚᱵᱷᱮᱢᱵᱚᱨ ᱪᱟᱸᱫᱚ ᱠᱷᱚᱱ ᱥᱟᱱᱛᱟᱲᱤ ᱠᱷᱚᱵᱚᱨ ᱯᱟᱲᱦᱟᱣᱤᱡ ᱞᱮᱠᱟᱛᱮᱭ ᱵᱟᱦᱟᱞ ᱮᱱᱟ ᱟᱨ ᱠᱷᱚᱵᱚᱨ ᱯᱟᱲᱦᱟᱣᱤᱡ ᱞᱮᱠᱟᱛᱮ ᱜᱮ ᱡᱟᱹᱥᱛᱤ ᱚᱱᱩᱨᱩᱢ ᱫᱚ ᱴᱷᱟᱲᱚᱭᱮᱱ ᱛᱟᱭᱟ᱾ ᱠᱷᱚᱵᱚᱨ ᱯᱟᱲᱦᱟᱣᱤᱡ ᱞᱮᱠᱟᱛᱮ 27 ᱥᱮᱨᱢᱟ ᱫᱷᱩᱨᱤᱭᱟᱹ ᱠᱟᱹᱢᱤ ᱠᱟᱛᱮ 2004 ᱥᱟᱞ ᱨᱮᱱᱟᱜ 30 ᱡᱩᱱ ᱦᱤᱞᱳᱜ ᱠᱟᱹᱢᱤ ᱠᱷᱚᱱ ᱫᱚᱭ ᱡᱤᱨᱟᱹᱣ ᱮᱱᱟ᱾ ᱠᱚᱞᱮᱡᱽ ᱨᱮ ᱯᱟᱲᱦᱟᱣ ᱚᱠᱛᱮ ᱠᱷᱚᱱ ᱜᱮ ᱥᱟᱱᱛᱟᱲᱤ ᱥᱟᱶᱦᱮᱫ ᱪᱮᱛᱟᱱ ᱢᱚᱱᱮᱭ ᱚᱨ ᱞᱮᱫ ᱛᱟᱭᱟ ᱟᱨ ᱚᱱᱚᱬᱦᱮ ᱚᱞᱮ ᱮᱛᱚᱦᱚᱵ ᱞᱮᱫᱟ᱾ ᱟᱡᱟᱜ ᱟᱹᱛᱷᱟᱹᱢ ᱚᱱᱚᱬᱦᱮ ᱦᱚᱲ ᱥᱚᱝᱵᱟᱫ, ᱛᱮᱛᱨᱮ, ᱯᱚᱪᱷᱤᱢ ᱵᱟᱝᱞᱟ, ᱥᱤᱞᱤ, ᱨᱤᱢᱤᱞ ᱮᱢᱟᱱ ᱯᱟᱛᱷᱟᱢ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱦᱚᱨᱚᱯᱨᱚᱥᱟᱫᱟᱜ ᱚᱱᱚᱬᱦᱮ ᱨᱮ ᱡᱟᱹᱥᱛᱤ ᱠᱟᱨᱛᱮ ᱫᱩᱞᱟᱹᱲ ᱨᱮᱱᱟᱜ ᱱᱟᱱᱟ ᱦᱩᱱᱟᱹᱨ ᱪᱤᱛᱟᱹᱨ ᱯᱷᱩᱴᱮᱞ ᱟᱠᱟᱱᱟ᱾ ᱡᱩᱣᱟᱹᱱ ᱩᱢᱮᱨ ᱨᱮᱱᱟᱜ ᱟᱵᱮᱜᱽ, ᱠᱩᱠᱢᱩ ᱠᱟᱛᱷᱟ ᱠᱚᱜᱮ ᱟᱡᱟᱜ ᱚᱱᱚᱬᱦᱮ ᱨᱮ ᱥᱟᱶᱦᱮᱫ ᱠᱟᱹᱨᱤ ᱞᱮᱠᱟᱛᱮ ᱥᱚᱫᱚᱨ ᱟᱠᱟᱱᱟ᱾ ᱦᱚᱨᱚᱯᱨᱚᱥᱟᱫᱽ ᱢᱩᱨᱢᱩ ᱫᱚ ᱚᱱᱚᱬᱦᱮ ᱥᱩᱢᱩᱝ ᱫᱚ ᱵᱟᱝ, ᱠᱟᱹᱦᱱᱤ ᱠᱚᱦᱚᱸᱭ ᱚᱞ ᱟᱠᱟᱫᱟ᱾ ᱟᱡᱟᱜ ᱠᱟᱹᱦᱱᱤ ᱠᱚ ᱛᱟᱞᱟᱛᱮ ᱡᱮᱞᱮᱠᱟ ᱢᱟᱹᱱᱢᱤ ᱫᱩᱞᱟᱹᱲ ᱯᱷᱩᱴᱮᱞ ᱟᱠᱟᱱᱟ, ᱚᱱᱠᱟᱜᱮ ᱥᱟᱶᱛᱟ ᱪᱤᱛᱟᱹᱨ ᱦᱚᱸ ᱯᱷᱩᱴᱮᱞ ᱨᱟᱠᱟᱵ ᱟᱠᱟᱱᱟ᱾ 1975 ᱥᱟᱞ ᱨᱮᱱᱟᱜ 17 ᱥᱮᱯᱴᱮᱢᱵᱚᱨ ᱦᱤᱞᱳᱜ ᱥᱟᱱᱛᱟᱲᱤ ᱟᱠᱷᱲᱟ ᱠᱷᱚᱱ ᱩᱪᱷᱟᱹᱱ ᱞᱮᱱ ᱯᱳᱭᱞᱳ ᱜᱟᱭᱟᱱ ᱢᱚᱦᱮᱥ, ᱥᱚᱨᱚᱛ ᱪᱚᱱᱫᱨᱚ ᱪᱚᱴᱴᱳᱯᱟᱫᱽᱫᱷᱟᱭᱟᱜ ᱵᱟᱝᱞᱟ ᱠᱟᱹᱦᱱᱤ ᱠᱷᱚᱱ ᱥᱟᱱᱛᱟᱲᱤ ᱜᱟᱭᱟᱱ ᱟᱹᱨᱩ ᱫᱚ ᱦᱚᱨᱚᱯᱨᱚᱥᱟᱫᱽ ᱜᱮ ᱮᱢ ᱞᱮᱫᱟ᱾ ᱦᱚᱨᱚᱯᱨᱚᱥᱟᱫᱟᱜ ᱚᱱᱚᱬᱦᱮ ᱯᱩᱛᱷᱤ ᱥᱤᱵᱤᱞ ᱮᱯᱮᱢ ᱥᱮᱸᱜᱮᱞ ᱡᱤᱣᱤ ᱫᱚ ᱢᱟᱨᱥᱟᱞ ᱦᱮᱢᱵᱽᱨᱚᱢ ᱥᱟᱶ ᱡᱩᱢᱤᱫ ᱠᱟᱛᱮ 1989 ᱥᱟᱞ ᱨᱮ ᱢᱟᱨᱟᱝ ᱵᱩᱨᱩ ᱯᱨᱮᱥ ᱠᱷᱚᱱ ᱪᱷᱟᱯᱟ ᱥᱚᱫᱚᱨ ᱞᱮᱱᱟ᱾ ᱟᱡᱟᱜ ᱫᱚᱥᱟᱨ ᱚᱱᱚᱬᱦᱮ ᱯᱚᱛᱚᱵ ᱡᱤᱭᱟᱹᱲ ᱡᱷᱟᱨᱱᱟ ᱫᱚ 1991 ᱥᱟᱞ ᱨᱮ ᱪᱷᱟᱯᱟ ᱥᱚᱫᱚᱨ ᱞᱮᱱᱟ᱾ ᱱᱚᱣᱟ ᱚᱱᱚᱬᱦᱮ ᱯᱚᱛᱚᱵ ᱠᱷᱟᱹᱛᱤᱨ All India Santali Writers Association ᱯᱟᱦᱴᱟ ᱠᱷᱚᱱ ᱦᱚᱨᱚᱯᱨᱚᱥᱟᱫᱽ ᱫᱚ ᱯᱳᱭᱮᱴ ᱚᱯᱷ the year ᱥᱤᱨᱯᱟᱹ ᱠᱚ ᱪᱟᱞ ᱟᱫᱮ ᱛᱟᱦᱮᱸᱫ᱾ ᱟᱡᱟᱜ ᱵᱟᱝ ᱩᱪᱷᱟᱹᱱ ᱚᱱᱚᱬᱦᱮ ᱯᱚᱛᱚᱵ ᱫᱚ ᱨᱟᱱ ᱢᱩᱨᱜᱟᱹᱱ᱾ ᱥᱟᱱᱛᱟᱲᱤ ᱥᱟᱶᱦᱮᱫ ᱨᱮ ᱮᱱᱮᱢ ᱠᱷᱟᱹᱛᱤᱨ ᱟᱨ ᱥᱟᱱᱛᱟᱲᱤ ᱠᱷᱚᱵᱚᱨ ᱯᱟᱲᱦᱟᱣᱤᱡ ᱞᱮᱠᱟᱛᱮ ᱡᱷᱟᱲᱠᱷᱚᱸᱰ ᱨᱮᱱᱟᱜ ᱠᱚᱦᱚᱲ ᱵᱤᱞ ᱥᱟᱱᱛᱟᱲᱤ ᱥᱟᱦᱤᱛᱛᱚ ᱯᱚᱨᱤᱥᱚᱫᱽ ᱯᱟᱦᱴᱟ ᱠᱷᱚᱱ ᱜᱩᱨᱩ ᱜᱚᱢᱠᱮ ᱥᱤᱨᱯᱟᱹ ᱠᱚ ᱪᱟᱞ ᱟᱫᱮ ᱛᱟᱦᱮᱸᱫ᱾ ᱛᱮᱦᱮᱧ ᱦᱚᱨᱚᱯᱨᱚᱥᱟᱫᱽ ᱢᱩᱨᱢᱩ ᱟᱵᱚ ᱛᱟᱞᱟᱨᱮ ᱵᱟᱹᱱᱩᱜᱮ ᱨᱮᱦᱚᱸ, 70 ᱫᱚᱥᱚᱠ ᱨᱤᱱᱤᱡ ᱚᱱᱚᱬᱦᱤᱭᱟᱹ ᱞᱮᱠᱟᱛᱮ ᱥᱟᱱᱛᱟᱲᱤ ᱥᱟᱶᱦᱮᱫ ᱨᱮ ᱡᱩᱜᱽ ᱡᱩᱜᱽ ᱡᱤᱭᱟᱹᱲ ᱜᱮᱭ ᱛᱟᱦᱮᱱᱟ᱾ ᱟᱸᱡᱚᱢ ᱠᱮᱫ ᱛᱟᱵᱚᱱᱟᱯᱮ ᱦᱚᱨᱚᱯᱨᱚᱥᱟᱫᱽ ᱢᱩᱨᱢᱩ ᱵᱟᱵᱚᱛ ᱛᱮ ᱢᱤᱫ ᱵᱟᱨ ᱠᱟᱛᱷᱟ᱾ ᱞᱟᱹᱭ ᱠᱮᱫᱟᱭ ᱯᱚᱨᱤᱢᱚᱞ ᱦᱮᱢᱵᱽᱨᱚᱢ᱾ ᱟᱸᱡᱚᱢ ᱜᱚᱫ ᱛᱟᱯᱮ ᱠᱤᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱯᱷᱤᱞᱤᱯ ᱢᱟᱨᱰᱤᱭᱟᱜ ᱥᱮᱨᱮᱧ᱾ ᱟᱨ ᱯᱮ ᱟᱸᱡᱚᱢᱟ ᱥᱩᱠᱷᱚᱞᱤ ᱜᱷᱟᱨᱚᱸᱡᱽ ᱛᱮᱭᱟᱨ ᱨᱟᱠᱟᱵ ᱨᱮ ᱟᱭᱳ ᱦᱚᱲ ᱠᱚᱣᱟᱜ ᱮᱱᱮᱢ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱠᱚᱱᱚᱠ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱡᱩᱱ ᱪᱟᱸᱫᱳ ᱨᱮ ᱢᱮᱰ ᱤᱱ ᱤᱱᱰᱤᱭᱟ C295 5 ᱵᱤᱢᱟᱱ ᱨᱮᱱᱟᱜ ᱥᱚᱯᱷᱚᱞ ᱯᱩᱭᱞᱩ ᱩᱰᱟᱹᱱ ᱥᱮ ᱩᱰᱟᱹᱱ ᱛᱟᱞᱟᱛᱮ ᱵᱷᱟᱨᱚᱛ ᱵᱤᱢᱟᱱ ᱪᱚᱞᱟᱪᱚᱞ ᱠᱷᱮᱛᱨᱚ ᱨᱮ ᱟᱹᱰᱤ ᱢᱟᱨᱟᱝ ᱥᱟᱯᱷᱚᱞᱞᱚᱭ ᱦᱟᱢᱮᱴ ᱟᱠᱟᱫᱟ᱾ ᱟᱠᱟᱥᱵᱟᱱᱤ ᱨᱮ ᱩᱪᱷᱟᱹᱱᱚᱜ ᱠᱟᱱ ᱢᱚᱱ ᱠᱤ ᱵᱟᱛ ᱟᱠᱷᱲᱟ ᱨᱮ ᱫᱤᱥᱩᱣᱟᱹ ᱠᱚ ᱩᱫᱽᱫᱮᱥᱥᱚ ᱛᱮ ᱵᱷᱟᱥᱚᱱ ᱮᱢᱚᱜ ᱚᱠᱛᱮ ᱢᱟᱨᱟᱝ ᱢᱚᱱᱛᱨᱤ ᱥᱚᱫᱚᱨ ᱠᱟᱫᱟᱭ, ᱵᱷᱟᱨᱚᱛ ᱨᱮ ᱱᱚᱝᱠᱟᱱᱟᱜ 40 ᱜᱚᱴᱟᱝ ᱵᱤᱢᱟᱱ ᱛᱮᱭᱟᱨ ᱦᱩᱭᱩᱜ ᱠᱟᱱᱟ᱾ ᱚᱱᱟᱛᱮ ᱫᱤᱥᱚᱢ ᱥᱩᱨᱚᱠᱠᱷᱟ ᱟᱨ ᱟᱛᱢᱚᱱᱤᱨᱵᱷᱚᱨᱚᱛᱟ ᱨᱮᱱᱟᱜ ᱡᱚᱥ ᱨᱮ ᱟᱹᱰᱤ ᱜᱮᱭ ᱞᱟᱦᱟ ᱟᱠᱟᱱᱟ᱾ ᱠᱳᱞᱠᱟᱛᱟ ᱨᱮ ᱦᱟᱞᱮ ᱜᱮ ᱱᱳᱵᱟᱦᱤᱱᱤᱭᱟᱜ ᱥᱟᱯᱲᱟᱣ ᱢᱤᱫ ᱟᱠᱷᱲᱟ ᱧᱩᱢ ᱠᱟᱛᱮ ᱢᱮᱱ ᱟᱠᱟᱫᱟᱭ, ᱫᱤᱥᱚᱢ ᱨᱮᱭᱟᱜ ᱯᱨᱚᱡᱩᱠᱛᱤ ᱛᱮ ᱛᱮᱭᱟᱨ INS ᱫᱩᱱᱟᱜᱤᱨᱤ, INS ᱥᱚᱝᱥᱳᱫᱷᱚᱠ ᱟᱨ INS ᱚᱜᱽᱨᱚᱭ ᱵᱷᱟᱨᱚᱛ ᱨᱮᱭᱟᱜ ᱱᱳᱵᱟᱦᱤᱱᱤᱭᱟᱜ ᱢᱚᱨᱡᱟᱫᱟᱭ ᱵᱟᱹᱲᱛᱤ ᱟᱠᱟᱫᱟ᱾ ᱢᱟᱨᱟᱝ ᱢᱚᱱᱛᱨᱤ ᱫᱚ ᱫᱮᱥ ᱫᱤᱥᱚᱢ ᱡᱳᱜᱽ ᱢᱟᱦᱟ ᱥᱮ ᱟᱱᱛᱚᱨᱡᱟᱛᱤᱠ ᱡᱳᱜᱽ ᱫᱤᱵᱚᱥ ᱱᱤᱭᱟᱹ ᱦᱚᱸᱭ ᱢᱮᱱ ᱟᱠᱟᱫᱟ᱾ ᱱᱚᱣᱟ ᱢᱟᱦᱟ ᱯᱟᱞᱟᱣ ᱨᱮ ᱵᱷᱟᱨᱚᱛ ᱨᱮᱱᱟᱜ ᱠᱩᱨᱩᱢᱩᱴᱩ ᱥᱟᱶᱛᱮ ᱜᱚᱴᱟ ᱫᱷᱟᱹᱨᱛᱤ ᱢᱤᱫ ᱞᱮᱱᱟ᱾ ᱢᱟᱨᱟᱝ ᱢᱚᱱᱛᱨᱤ ᱢᱚᱱ ᱠᱤ ᱵᱟᱛ ᱨᱮ ᱫᱤᱥᱚᱢ ᱨᱮᱱᱟᱜ ᱥᱚᱝᱜᱤᱛ, ᱥᱟᱦᱤᱛᱛᱚ, ᱟᱫᱷᱭᱟᱛᱢᱤᱠᱚᱛᱟ ᱜᱚᱴᱟ ᱫᱷᱟᱹᱨᱛᱤ ᱨᱮ ᱯᱨᱚᱵᱷᱟᱵᱽ ᱮ ᱧᱟᱢ ᱟᱠᱟᱫᱟ᱾ ᱱᱚᱣᱟ ᱱᱤᱭᱟᱹ ᱦᱚᱸ ᱰᱳᱢᱤᱱᱤᱠᱟᱱ ᱨᱤᱯᱟᱵᱽᱞᱤᱠ ᱧᱩᱛᱩᱢ ᱢᱤᱫᱴᱟᱝ ᱫᱤᱥᱚᱢ ᱨᱮᱱᱟᱜ ᱠᱟᱛᱷᱟᱭ ᱧᱩᱢ ᱟᱠᱟᱫᱟ᱾ ᱢᱟᱨᱟᱝ ᱢᱚᱱᱛᱨᱤ ᱢᱮᱱ ᱟᱠᱟᱫᱟᱭ, ᱠᱷᱮᱞᱳᱰ ᱯᱨᱚᱛᱤ ᱫᱤᱥᱚᱢ ᱨᱮᱱ ᱡᱩᱣᱟᱹᱱ ᱠᱚ ᱟᱜᱽᱨᱚᱦᱚ ᱵᱟᱹᱲᱛᱤᱜ ᱠᱟᱱᱟ᱾ ᱠᱷᱮᱞᱟ ᱫᱷᱩᱞᱟᱹ ᱠᱮᱨᱤᱭᱟᱨ ᱦᱤᱥᱟᱹᱵ ᱛᱮᱠᱚ ᱵᱟᱪᱷᱱᱟᱣᱮᱫ ᱠᱟᱱᱟ᱾ ᱱᱚᱣᱟ ᱱᱤᱭᱟᱹ ᱱᱟᱜᱟᱞᱮᱱᱰ ᱨᱮᱭᱟᱜ ᱵᱮᱵᱤ ᱞᱤᱜᱽ ᱨᱮᱱᱟᱜ ᱠᱟᱛᱷᱟᱭ ᱧᱩᱢ ᱟᱠᱟᱫᱟ᱾ ᱢᱟᱨᱟᱝ ᱢᱚᱱᱛᱨᱤ ᱫᱚ ᱢᱚᱱ ᱠᱤ ᱵᱟᱛ ᱨᱮ ᱵᱷᱟᱨᱚᱛ ᱨᱮᱱᱟᱜ ᱩᱛᱛᱚᱨ ᱯᱩᱨᱩᱵ ᱱᱟᱠᱷᱟ ᱨᱮᱭᱟᱜ ᱯᱚᱱᱚᱛ ᱢᱮᱜᱷᱟᱞᱚᱭ ᱨᱮᱭᱟᱜ ᱨᱩᱴ ᱵᱨᱤᱡᱽ ᱨᱮᱱᱟᱜ ᱠᱟᱛᱷᱟᱭ ᱥᱟᱵ ᱨᱟᱠᱟᱵ ᱟᱠᱟᱫᱟ᱾ ᱯᱚᱥᱪᱤᱢ ᱮᱥᱤᱭᱟ ᱨᱮᱭᱟᱜ ᱥᱚᱝᱠᱚᱴ ᱯᱚᱨᱤᱥᱛᱷᱤᱛᱤ ᱨᱮ ᱟᱡ ᱫᱚ ᱫᱤᱥᱩᱣᱟᱹ ᱠᱚ ᱴᱷᱮᱱ ᱪᱟᱥ ᱠᱟᱹᱢᱤ ᱨᱮ ᱨᱟᱥᱟᱭᱚᱱᱤᱠ ᱥᱟᱨ ᱵᱟᱫᱟᱞ ᱛᱮ ᱯᱨᱟᱠᱨᱤᱛᱤᱠ ᱥᱟᱨ ᱵᱮᱣᱦᱟᱨ ᱠᱚᱨᱟᱣ ᱮ ᱟᱨᱫᱟᱥ ᱟᱠᱟᱫᱟ᱾ ᱱᱟᱯᱟᱭ ᱨᱤᱞᱟᱹᱢᱟᱞᱟ ᱥᱮ ᱯᱚᱨᱤᱪᱷᱚᱱᱱᱚ ᱟᱛᱳ, ᱥᱚᱦᱚᱨ, ᱵᱟᱡᱟᱨ ᱛᱮᱭᱟᱨ ᱨᱟᱠᱟᱵ ᱨᱮ ᱟᱲᱮᱯᱟᱥᱮ ᱨᱮᱱᱟᱜ ᱚᱸᱡᱽᱨᱟ ᱥᱮ ᱟᱵᱚᱨᱡᱚᱱᱟ ᱥᱟᱦᱮ ᱨᱮ ᱯᱞᱟᱥᱴᱤᱠ ᱵᱚᱨᱡᱚ ᱚᱪᱚᱜ ᱠᱷᱮᱛᱨᱚ ᱨᱮ ᱫᱤᱥᱩᱣᱟᱹ ᱠᱚ ᱟᱹᱰᱤ ᱵᱮᱥᱤ ᱫᱟᱭᱤᱛᱛᱚ ᱠᱚ ᱯᱟᱞᱟᱣ ᱮᱫᱟ ᱢᱮᱱᱛᱮᱭ ᱢᱚᱱᱮᱭᱮᱫᱟ᱾ ᱫᱟᱜ ᱥᱚᱧᱪᱚᱭ ᱨᱮᱱᱟᱜ ᱜᱩᱨᱩᱛᱛᱚ ᱨᱮᱱᱟᱜ ᱠᱟᱛᱷᱟ ᱦᱚᱸ ᱢᱟᱨᱟᱝ ᱢᱚᱱᱛᱨᱤ ᱢᱚᱱ ᱠᱤ ᱵᱟᱛ ᱨᱮᱭ ᱧᱩᱢ ᱟᱠᱟᱫᱟ᱾ ᱫᱟᱨᱟᱠᱟᱱ ᱜᱚᱱᱮᱥ ᱯᱩᱡᱟᱹ ᱨᱮᱱᱟᱜ ᱠᱟᱛᱷᱟ ᱧᱩᱢ ᱠᱟᱛᱮ ᱢᱮᱱ ᱟᱠᱟᱫᱟᱭ, ᱩᱱ ᱥᱚᱢᱚᱭ ᱠᱩᱢᱵᱷᱚᱠᱟᱨ ᱠᱚ ᱦᱟᱥᱟ ᱨᱮᱱᱟᱜ ᱢᱮᱲ ᱥᱮ ᱢᱩᱨᱛᱤ ᱛᱮᱭᱟᱨ ᱨᱮᱱᱟᱜ ᱮ ᱟᱨᱫᱟᱥ ᱟᱠᱟᱫ ᱠᱚᱣᱟ᱾ ᱱᱟᱜᱟᱨᱤᱭᱟᱹ ᱠᱚᱦᱚᱸ ᱚᱱᱟ ᱢᱩᱨᱛᱤ ᱠᱤᱨᱤᱧ ᱮ ᱢᱮᱱ ᱟᱠᱟᱫᱟ, ᱪᱮᱫᱟᱜ ᱥᱮ ᱡᱮᱦᱮᱛᱩ ᱵᱷᱟᱥᱟᱱ ᱛᱟᱭᱚᱢ ᱦᱟᱥᱟ ᱨᱮᱱᱟᱜ ᱢᱩᱨᱛᱤ ᱫᱟᱜ ᱨᱮ ᱞᱮ ᱪᱟᱵᱟᱜᱼᱟ᱾ ᱱᱟᱹᱭ ᱯᱩᱠᱷᱨᱤ ᱥᱟᱱᱟᱢ ᱨᱮᱜᱮ ᱟᱵᱚᱱᱟᱜ ᱯᱚᱨᱤᱵᱮᱥ ᱱᱟᱯᱟᱭ ᱥᱮ ᱥᱩᱨᱚᱠᱠᱷᱤᱛᱚ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱡᱚᱞᱚᱵᱟᱭᱩ ᱮᱢᱟᱱ ᱯᱟᱱᱛᱷᱟ ᱥᱟᱥᱟᱵ ᱠᱷᱮᱛᱨᱚ ᱨᱮ ᱱᱮᱭ, ᱫᱟᱭᱤᱛᱛᱚᱵᱳᱫᱷ ᱟᱨ ᱥᱟᱢᱢᱮᱨ ᱱᱤᱛᱤ ᱥᱮ ᱟᱹᱨᱤ ᱢᱟᱱᱟᱣ ᱱᱤᱦᱟᱹᱛ ᱜᱮ ᱞᱟᱹᱠᱛᱤᱜ ᱠᱟᱱᱟ᱾ ᱥᱮᱥᱮᱞᱥ ᱨᱮ ᱡᱟᱛᱤᱭᱚ ᱯᱚᱨᱤᱥᱚᱫᱽ ᱨᱮ ᱛᱮᱦᱮᱧ ᱵᱷᱟᱥᱚᱱ ᱨᱮ ᱢᱟᱨᱟᱝ ᱢᱚᱱᱛᱨᱤ ᱱᱚᱣᱟ ᱥᱚᱫᱚᱨ ᱮ ᱢᱮᱱ ᱟᱠᱟᱫᱟ, ᱵᱷᱟᱨᱚᱛ ᱟᱨ ᱥᱮᱥᱮᱞ ᱵᱟᱱᱟᱨ ᱫᱤᱥᱚᱢ ᱜᱮ ᱡᱩᱫᱟᱹ ᱡᱩᱫᱟᱹ ᱵᱟᱨ ᱯᱟᱦᱴᱟᱲᱤ ᱵᱤᱥᱚᱭ ᱩᱛᱱᱟᱹᱣ ᱨᱮ ᱟᱹᱠᱤᱱᱟᱜ ᱠᱟᱛᱷᱟ ᱠᱤᱱ ᱫᱚᱦᱚᱭᱟ ᱥᱮ ᱯᱨᱚᱛᱤᱥᱨᱩᱛᱤ ᱵᱚᱫᱽᱫᱷᱚ᱾ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ, ᱩᱛᱛᱚᱨ ᱵᱚᱝᱜᱚ ᱨᱮᱭᱟᱜ ᱦᱤᱢᱟᱞᱚᱭ ᱡᱟᱯᱟᱜ ᱡᱮᱞᱟ ᱠᱚᱨᱮ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱡᱚᱞᱯᱟᱭᱜᱩᱲᱤ, ᱟᱞᱤᱯᱩᱨ ᱫᱩᱣᱟᱨ, ᱠᱳᱪᱵᱤᱦᱟᱨ, ᱫᱟᱨᱡᱤᱞᱤᱝ ᱡᱮᱞᱟ ᱨᱮ᱾ ᱩᱛᱛᱚᱨ ᱫᱤᱱᱟᱡᱽᱯᱩᱨ ᱡᱮᱞᱟ ᱨᱮ 40 ᱠᱷᱚᱱ 50 ᱠᱤᱞᱳᱢᱤᱴᱟᱨ ᱨᱮᱥ ᱛᱮ ᱦᱟᱫᱟᱨ ᱦᱚᱭ, ᱦᱩᱰᱩᱨ ᱵᱤᱡᱽᱞᱤ ᱟᱛᱮᱫ ᱦᱟᱸᱰᱮ ᱱᱟᱰᱮᱭ ᱫᱟᱜ ᱫᱟᱲᱮᱭᱟᱜᱼᱟ᱾ ᱫᱚᱠᱷᱤᱱ ᱵᱚᱝᱜᱚ ᱨᱮ ᱛᱮᱦᱮᱧ ᱯᱩᱨᱩᱞᱤᱭᱟ, ᱵᱟᱸᱠᱩᱲᱟ, ᱯᱚᱥᱪᱤᱢ ᱢᱮᱫᱽᱱᱤᱯᱩᱨ, ᱯᱚᱥᱪᱤᱢ ᱵᱚᱨᱫᱷᱚᱢᱟᱱ, ᱵᱤᱨᱵᱷᱩᱢ, ᱢᱩᱨᱥᱤᱫᱟᱵᱟᱫᱽ ᱡᱮᱞᱟ ᱨᱮ ᱦᱩᱰᱩᱨ ᱵᱤᱡᱽᱞᱤ ᱟᱛᱮ ᱥᱮᱨᱢᱟ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱠᱳᱞᱠᱟᱛᱟ ᱥᱟᱶᱛᱮ ᱥᱟᱨᱮᱡ ᱡᱮᱞᱟ ᱠᱚᱨᱮ ᱦᱚᱸ ᱵᱟᱨᱥᱤᱧ ᱥᱮᱨᱢᱟ ᱡᱟᱹᱲᱤ ᱨᱮᱱᱟᱜ ᱯᱚᱨᱤᱢᱟᱱ ᱵᱟᱹᱲᱛᱤᱜᱼᱟ᱾ ICC ᱢᱚᱦᱤᱞᱟ T20 ᱵᱤᱥᱥᱚᱠᱟᱯ ᱨᱮ ᱛᱮᱦᱮᱧ ᱞᱚᱱᱰᱚᱱ ᱨᱮᱱᱟᱜ ᱞᱚᱨᱰᱥ ᱠᱨᱤᱠᱮᱴ ᱜᱨᱟᱣᱩᱱᱰ ᱨᱮ ᱜᱨᱩᱯ ᱮ ᱨᱮᱱᱟᱜ ᱢᱩᱪᱟᱹᱫ ᱢᱮᱪ ᱨᱮ ᱵᱷᱟᱨᱚᱛ ᱟᱨ ᱚᱥᱴᱨᱮᱞᱤᱭᱟ ᱠᱤᱱ ᱧᱟᱯᱟᱢᱟ ᱥᱤᱸᱜᱟᱹᱲ 7 ᱴᱟᱲᱟᱝ ᱥᱮᱫ ᱛᱮ᱾ ᱵᱤᱥᱥᱚᱠᱟᱯ ᱯᱷᱩᱴᱵᱚᱞ ᱨᱮᱱᱟᱜ ᱜᱨᱩᱯ ᱯᱚᱨᱵᱚ ᱨᱮᱱᱟᱜ ᱠᱷᱮᱞ ᱦᱚᱸ ᱛᱮᱦᱮᱧ ᱢᱩᱪᱟᱹᱫ ᱟᱠᱟᱱᱟ᱾ ᱨᱟᱣᱩᱱᱰ ᱚᱯᱷ 32 ᱨᱮᱱᱟᱜ ᱠᱷᱮᱞ ᱦᱚᱸ ᱛᱮᱦᱮᱧ ᱠᱷᱚᱱ ᱜᱮ ᱮᱛᱚᱦᱚᱵ ᱟᱠᱟᱱᱟ᱾ ᱱᱚᱛᱮ ᱛᱮᱦᱮᱧ ᱜᱨᱩᱯ ᱡᱮ ᱨᱮᱱᱟᱜ ᱜᱩᱨᱩᱛᱛᱚᱯᱩᱨᱱᱚ ᱢᱮᱪ ᱨᱮ ᱟᱨᱞᱤᱝᱴᱚᱱ ᱥᱴᱮᱰᱤᱭᱟᱢ ᱨᱮ ᱟᱨᱡᱮᱱᱴᱤᱱᱟ ᱫᱚ 3-1 ᱜᱳᱞ ᱛᱮ ᱡᱚᱨᱰᱟᱱ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮᱫ ᱥᱟᱯᱲᱟᱣ ᱟᱠᱟᱱ ᱟᱠᱷᱲᱟ, ᱟᱸᱡᱚᱢᱤᱭᱟᱹ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱣ ᱠᱟᱱ ᱟᱠᱷᱲᱟ, ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱱᱮ ᱵᱮᱛᱟ ᱚᱠᱛᱮ ᱚᱠᱛᱮ ᱥᱮᱨᱢᱟ ᱨᱮ ᱦᱮᱸᱫᱮ ᱨᱤᱢᱤᱞ ᱦᱮᱡ ᱥᱮᱴᱮᱨᱚᱜ ᱠᱟᱱᱟ ᱟᱨ ᱥᱟᱶᱛᱮ ᱦᱚᱭ ᱵᱷᱟᱱᱰᱚ ᱥᱟᱶᱛᱮ ᱫᱟᱜ ᱡᱟᱹᱲᱤᱭᱮ ᱡᱟᱹᱲᱤᱭᱮᱫᱟ᱾ ᱟᱨ ᱚᱱᱠᱟ ᱜᱮ ᱟᱨᱦᱚᱸ ᱛᱤᱱ ᱠᱚᱨᱮ ᱪᱚ ᱥᱮᱨᱢᱟ ᱠᱷᱚᱱ ᱦᱮᱸᱫᱮ ᱨᱤᱢᱤᱞ ᱥᱟᱦᱟ ᱠᱟᱛᱮ ᱥᱤᱛᱩᱝ ᱨᱮᱭᱟᱜ ᱢᱚᱰᱚᱜ ᱢᱚᱰᱚᱜ ᱟᱦᱞᱟ ᱜᱮ ᱟᱵᱚᱭ ᱧᱮᱞ ᱦᱚᱪᱚᱭᱮᱫ ᱵᱚᱱᱟ᱾ ᱯᱨᱚᱠᱨᱤᱛᱤ ᱨᱮᱭᱟᱜ ᱱᱚᱣᱟ ᱵᱟᱱᱟᱨ ᱨᱩᱯ ᱜᱮ ᱟᱵᱚ ᱵᱚᱱ ᱧᱮᱞ ᱮᱫᱟ ᱟᱨ ᱱᱚᱣᱟ ᱨᱩᱯ ᱥᱟᱞᱟᱜ ᱟᱵᱚ ᱵᱚᱱ ᱞᱟᱹᱲᱦᱟᱹᱭ ᱠᱟᱱᱟ᱾ ᱟᱨ ᱦᱳᱭ, ᱱᱤᱭᱟᱹ ᱪᱟᱸᱫᱚ ᱢᱤᱫ ᱧᱩᱢᱟᱱᱟᱜ ᱢᱟᱦᱟ ᱟᱵᱚ ᱞᱟᱹᱜᱤᱫ ᱫᱟᱨᱟᱭ ᱠᱟᱱᱟ, 30 ᱡᱩᱱ, ᱦᱩᱞ ᱢᱟᱦᱟ᱾ ᱟᱵᱚᱨᱮᱱ ᱦᱩᱞᱜᱟᱹᱨᱤᱭᱟᱹ ᱵᱤᱨ ᱵᱟᱱᱴᱟ ᱠᱚ ᱢᱟᱱᱚᱛ ᱟᱸᱡᱽᱞᱮ ᱪᱟᱞ ᱥᱟᱶ ᱥᱟᱶᱛᱮ ᱦᱩᱞᱜᱟᱹᱨᱤᱭᱟᱹ ᱠᱚᱣᱟᱜ ᱞᱟᱹᱲᱦᱟᱹᱭ, ᱩᱱᱠᱩᱣᱟᱜ ᱠᱤᱥᱟᱹ ᱠᱟᱹᱦᱱᱤ ᱯᱚᱯᱚᱝᱲᱟ ᱠᱚᱴᱷᱮᱱ ᱥᱮᱴᱮᱨᱚᱜ ᱢᱟ, ᱱᱚᱣᱟ ᱜᱮ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮᱭᱟᱜ ᱟᱸᱥ ᱫᱚ᱾ ᱦᱳᱭ, ᱮᱠᱟᱞ ᱜᱮ ᱟᱵᱚᱨᱮᱱ ᱵᱤᱨ ᱵᱟᱱᱴᱟ ᱠᱚᱣᱟᱜ ᱞᱟᱹᱲᱦᱟᱹᱭ ᱨᱮᱱᱟᱜ ᱠᱟᱹᱦᱱᱤ ᱟᱠᱷᱲᱟ ᱛᱟᱞᱟᱛᱮ ᱥᱚᱫᱚᱨᱚᱜᱼᱟ, ᱠᱩᱯᱩᱞᱤ ᱨᱚᱯᱚᱲ ᱛᱷᱩᱛᱤ ᱛᱟᱞᱟᱛᱮ᱾ ᱟᱫᱚ ᱱᱚᱣᱟ ᱠᱚ ᱟᱜᱟᱢ ᱯᱚᱯᱚᱝᱲᱟ ᱠᱚᱴᱷᱮᱱ ᱥᱮᱴᱮᱨ ᱠᱚᱜᱼᱟ, ᱱᱚᱣᱟ ᱜᱮ ᱟᱞᱮᱭᱟᱜ ᱠᱟᱹᱢᱤ ᱦᱚᱨᱟ ᱨᱮᱱᱟᱜ ᱠᱩᱨᱩᱢᱩᱴᱩ ᱫᱚ᱾ ᱦᱳᱭ, ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱟᱯᱮ ᱠᱚᱣᱟᱜ ᱡᱟᱦᱟᱸ ᱠᱳᱞ ᱟᱠᱟᱱ ᱪᱤᱴᱷᱤ ᱥᱟᱠᱟᱢ, ᱢᱮᱱᱫᱚ ᱥᱟᱱᱛᱟᱲᱤ ᱟᱠᱷᱲᱟ ᱨᱮᱭᱟᱜ ᱡᱟᱦᱟᱸ ᱰᱮᱠ ᱴᱷᱤᱠᱟᱹᱱᱟ ᱟᱨ ᱢᱮᱞ ᱴᱷᱤᱠᱟᱹᱱᱟ ᱛᱮ ᱪᱤᱴᱷᱤ ᱥᱟᱠᱟᱢ ᱠᱚ ᱠᱳᱞ ᱟᱠᱟᱱᱟ, ᱚᱱᱟ ᱪᱤᱴᱷᱤ ᱥᱟᱠᱟᱢ ᱠᱚᱜᱮ ᱢᱤᱫ ᱢᱤᱫ ᱛᱮ ᱱᱚᱰᱮ ᱯᱟᱲᱦᱟᱣ ᱦᱩᱭᱩᱜᱼᱟ᱾ ᱟᱨ ᱧᱮᱞ ᱦᱩᱭ ᱞᱮᱱ ᱜᱮ ᱛᱮᱦᱮᱧᱟᱜ ᱯᱳᱭᱞᱳ ᱪᱤᱴᱷᱤ ᱥᱟᱠᱟᱢ ᱚᱠᱚᱭᱟᱜ ᱠᱟᱱᱟ ᱟᱨ ᱪᱮᱫ ᱮ ᱚᱞᱮᱫ ᱠᱟᱱᱟ᱾ ᱦᱳᱭ, ᱯᱳᱭᱞᱳ ᱛᱮᱱᱟᱜ ᱪᱤᱴᱷᱤ ᱥᱟᱠᱟᱢ ᱫᱚ ᱥᱮᱞᱮᱫ ᱟᱠᱟᱱᱟ, ᱡᱟᱦᱟᱸ ᱫᱚ ᱰᱟᱠ ᱛᱟᱞᱟᱛᱮ ᱥᱮᱴᱮᱨ ᱟᱠᱟᱱᱟ᱾ ᱦᱳᱭ᱾ ᱟᱨ ᱱᱚᱣᱟ ᱫᱚ ᱢᱟᱱᱰᱤ ᱵᱟᱠᱷᱳᱞ ᱨᱮᱱ ᱠᱚ ᱵᱷᱮᱡᱟ ᱟᱠᱟᱫᱟ᱾ ᱟᱠᱚᱣᱟᱜ ᱟᱛᱳ ᱫᱚ ᱱᱚᱛᱩᱱ ᱰᱟᱸᱜᱟ, ᱵᱨᱮᱠᱮᱴ ᱨᱮ ᱚᱞ ᱢᱮᱱᱟᱜᱼᱟ ᱛᱟᱞᱟᱯᱟᱲᱟ, ᱰᱟᱠ ᱚᱲᱟᱜ ᱠᱟᱫᱽᱲᱟ, ᱛᱷᱟᱱᱟ ᱜᱚᱲᱵᱮᱛᱟ, ᱡᱮᱞᱟ ᱯᱚᱪᱷᱤᱢ ᱢᱮᱫᱽᱱᱤᱯᱩᱨ᱾ ᱪᱮᱫ ᱠᱚ ᱚᱞᱮᱫ ᱠᱟᱱᱟ? ᱚᱞ ᱮᱫᱟ ᱠᱚ ᱱᱚᱝᱠᱟ, ᱱᱚᱣᱟ ᱵᱟᱹᱭᱥᱟᱹᱠᱷ ᱡᱷᱮᱸᱴ ᱞᱚᱞᱚ ᱥᱤᱛᱩᱝ ᱫᱤᱱ ᱨᱮ ᱥᱟᱱᱟᱢ ᱥᱮᱨᱢᱟ ᱟᱲᱟᱝ ᱜᱚᱢᱠᱮ ᱠᱚ ᱟᱞᱮ ᱯᱟᱦᱴᱟ ᱠᱷᱚᱱ ᱥᱟᱹᱜᱩᱱ ᱡᱚᱦᱟᱨ ᱥᱟᱶᱛᱮ ᱟᱹᱰᱤ ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱟᱞᱮ ᱫᱚ ᱫᱤᱱᱟᱹᱢ ᱜᱮ ᱥᱟᱱᱛᱟᱲᱤ ᱟᱠᱷᱲᱟ ᱨᱮ ᱟᱸᱡᱚᱢ ᱮᱫᱟ᱾ ᱢᱟᱡᱷᱮ ᱥᱟᱡᱷᱮ ᱛᱟᱨᱟᱥᱤᱧ ᱥᱮᱫ ᱛᱮ ᱦᱚᱭ ᱨᱤᱢᱤᱞ ᱜᱩᱨᱞᱟᱹᱣ ᱞᱮᱱᱠᱷᱟᱱ, ᱨᱤᱢᱤᱞ ᱨᱮ ᱵᱤᱡᱽᱞᱤ ᱡᱷᱟᱞᱠᱟᱣ ᱞᱮᱱᱠᱷᱟᱱ, ᱩᱱ ᱦᱤᱞᱳᱜ ᱫᱚ ᱵᱟᱝᱞᱮ ᱟᱸᱡᱚᱢ ᱫᱟᱲᱮᱭᱟᱜᱼᱟ᱾ ᱯᱟᱨᱚᱢᱮᱱ ᱤᱝᱨᱮᱡᱤ 24/4/2026 ᱢᱟᱹᱦᱤᱛ ᱦᱤᱞᱳᱜ ᱥᱤᱸᱜᱟᱹᱲ ᱵᱮᱲᱟ ᱨᱮᱱᱟᱜ ᱥᱟᱱᱛᱟᱲᱤ ᱟᱠᱷᱲᱟ ᱨᱮ ᱞᱚᱠᱠᱷᱚᱱ ᱪᱚᱸᱫᱽᱨᱚ ᱥᱚᱨᱮᱱᱟᱜ ᱠᱟᱹᱦᱱᱤ ᱡᱟᱱᱟᱢ ᱟᱭᱳ ᱟᱸᱡᱚᱢ ᱠᱟᱛᱮ ᱟᱹᱰᱤ ᱫᱩᱠ ᱞᱮ ᱟᱴᱠᱟᱨ ᱠᱮᱫᱟ᱾ ᱪᱮᱫᱟᱜ ᱥᱮ ᱯᱩᱨᱩᱫᱷᱩᱞ ᱟᱭᱳ ᱵᱟᱵᱟ ᱠᱚ ᱱᱟᱦᱟᱜ ᱡᱩᱜᱽ ᱨᱮᱱ ᱠᱚᱲᱟ ᱜᱤᱫᱽᱨᱟᱹ ᱟᱨ ᱵᱟᱹᱦᱩ ᱮᱨᱟ ᱠᱚ ᱟᱹᱰᱤ ᱱᱟᱦᱟᱪᱟᱨ ᱪᱟᱞᱟᱣ ᱮᱫᱟ ᱠᱚ᱾ ᱱᱚᱣᱟ ᱫᱚ ᱴᱷᱤᱠ ᱵᱟᱝ ᱵᱩᱡᱷᱟᱹᱜ ᱠᱟᱱᱟ ᱢᱮᱱᱛᱮ ᱞᱮ ᱵᱩᱡᱷᱟᱹᱣ ᱮᱫᱟ᱾ ᱱᱚᱝᱠᱟᱱ ᱫᱩᱠᱷᱟᱹᱞᱤ ᱠᱟᱹᱦᱱᱤ ᱩᱪᱷᱟᱹᱱ ᱠᱷᱟᱹᱛᱤᱨ ᱞᱚᱠᱠᱷᱚᱱ ᱪᱚᱸᱫᱽᱨᱚ ᱥᱚᱨᱮᱱ ᱜᱚᱢᱠᱮ ᱫᱚ ᱟᱹᱰᱤ ᱟᱹᱰᱤ ᱥᱟᱨᱦᱟᱣ ᱥᱟᱶᱛᱮ ᱢᱟᱹᱱ ᱞᱮ ᱮᱢᱟᱭ ᱠᱟᱱᱟ᱾ ᱟᱨ ᱢᱤᱫᱴᱟᱝ ᱟᱞᱮᱭᱟᱜ ᱱᱮᱦᱚᱨ, ᱯᱟᱨᱚᱢᱮᱱ ᱤᱝᱨᱮᱡᱤ 26/4/2026 ᱥᱟᱱᱛᱟᱲᱤ ᱟᱠᱷᱲᱟ ᱨᱮ ᱨᱚᱛᱢᱩᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱮᱦᱚᱨ ᱞᱮ ᱫᱚᱦᱚᱭᱮᱫᱟ᱾ ᱥᱮᱨᱮᱧ ᱨᱮᱭᱟᱜ ᱮᱛᱚᱦᱚᱵ ᱫᱚ ᱱᱚᱝᱠᱟ: ᱟᱞᱮ ᱵᱟᱲᱜᱮ ᱨᱮᱢᱟ ᱠᱚᱪᱟ ᱵᱟᱲᱜᱮ, ᱟᱢ ᱫᱚ ᱦᱮᱸᱫᱮ ᱵᱤᱧ ᱫᱤᱱᱮᱢ ᱰᱩᱨᱟ᱾ ᱦᱳᱭ, ᱥᱮᱨᱮᱧ ᱟᱸᱡᱚᱢ ᱞᱟᱹᱜᱤᱫ ᱱᱮᱦᱚᱨ ᱫᱚᱦᱚ ᱠᱟᱛᱮ ᱪᱤᱴᱷᱤ ᱨᱮᱱᱟᱜ ᱚᱞ ᱫᱚᱠᱚ ᱢᱩᱪᱟᱹᱫ ᱟᱠᱟᱫᱟ ᱢᱟᱱᱰᱤ ᱵᱟᱠᱷᱳᱞ ᱨᱮᱱ ᱟᱸᱡᱚᱢᱤᱭᱟᱹ ᱠᱚᱫᱚ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱚᱨᱯᱤᱛᱟ ᱢᱟᱱᱰᱤ ᱟᱨ ᱥᱚᱧᱡᱩ ᱢᱟᱱᱰᱤ᱾ ᱦᱳᱭ, ᱢᱟᱱᱰᱤ ᱵᱟᱠᱷᱳᱞ ᱨᱮᱱᱟᱜ ᱱᱚᱣᱟ ᱪᱤᱴᱷᱤ ᱥᱟᱠᱟᱢ ᱟᱞᱞᱟᱫᱤ ᱯᱟᱲᱦᱟᱣ ᱠᱮᱫᱟ᱾ ᱟᱫᱚ ᱱᱚᱣᱟ ᱪᱤᱴᱷᱤ ᱥᱟᱠᱟᱢ ᱯᱟᱲᱦᱟᱣ ᱠᱟᱛᱮ ᱵᱩᱡᱽ ᱮᱱᱟ ᱡᱮ ᱟᱯᱮ ᱫᱚ ᱥᱟᱱᱛᱟᱲᱤ ᱟᱠᱷᱲᱟ ᱠᱷᱚᱱ ᱩᱪᱷᱟᱹᱱ ᱞᱮᱱ ᱱᱤᱭᱟᱹ ᱥᱮᱨᱢᱟ ᱨᱮᱭᱟᱜ ᱜᱮ ᱮᱯᱨᱤᱞ ᱪᱟᱸᱫᱚ 23 ᱢᱟᱹᱦᱤᱛ ᱦᱤᱞᱳᱜ ᱥᱟᱹᱨᱫᱤ ᱢᱟᱦᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱥᱟᱶᱦᱮᱫ ᱟᱠᱷᱲᱟ ᱠᱤᱸᱫᱽᱨᱤ ᱨᱮ ᱩᱪᱷᱟᱹᱱ ᱞᱮᱱ ᱚᱱᱚᱞᱤᱭᱟᱹ ᱞᱚᱠᱠᱷᱚᱱ ᱪᱚᱸᱫᱽᱨᱚ ᱥᱚᱨᱮᱱᱟᱜ ᱠᱟᱹᱦᱱᱤ ᱡᱟᱱᱟᱢ ᱟᱭᱳ, ᱱᱚᱣᱟ ᱠᱟᱹᱦᱱᱤ ᱯᱮ ᱟᱸᱡᱚᱢ ᱟᱠᱟᱫᱟ ᱟᱨ ᱱᱚᱣᱟ ᱠᱟᱹᱦᱱᱤ ᱟᱸᱡᱚᱢ ᱠᱟᱛᱮᱫ ᱜᱮ ᱱᱚᱣᱟ ᱪᱤᱴᱷᱤ ᱥᱟᱠᱟᱢ ᱫᱚᱯᱮ ᱠᱩᱞ ᱟᱠᱟᱫᱟ᱾ ᱟᱨ ᱦᱳᱭ, ᱟᱯᱮ ᱡᱟᱦᱟᱸ ᱱᱚᱰᱮ ᱢᱟᱦᱟ ᱥᱮ ᱢᱟᱹᱦᱤᱛ ᱯᱮ ᱚᱞ ᱛᱚᱨᱟ ᱟᱠᱟᱫᱟ, ᱮᱯᱨᱤᱞ ᱪᱟᱸᱫᱳ ᱨᱮᱭᱟᱜ 24 ᱢᱟᱹᱦᱤᱛ ᱦᱤᱞᱳᱜ, ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱵᱟᱝ ᱜᱚᱢᱠᱮ, ᱮᱯᱨᱤᱞ ᱪᱟᱸᱫᱳ ᱨᱮᱭᱟᱜ 23 ᱢᱟᱹᱦᱤᱛ ᱦᱤᱞᱳᱜ ᱱᱚᱣᱟ ᱥᱟᱶᱦᱮᱫ ᱟᱠᱷᱲᱟ ᱠᱤᱸᱫᱽᱨᱤ ᱨᱮ ᱚᱱᱚᱞᱤᱭᱟᱹ ᱞᱚᱠᱠᱷᱚᱱ ᱪᱚᱸᱫᱽᱨᱚ ᱥᱚᱨᱮᱱᱟᱜ ᱠᱟᱹᱦᱱᱤ ᱡᱟᱱᱟᱢ ᱟᱭᱳ ᱩᱪᱷᱟᱹᱱ ᱞᱮᱱᱟ᱾ ᱟᱯᱮᱭᱟᱜ ᱟᱹᱱᱟᱹᱭᱠᱟᱹᱣ ᱨᱮᱱᱟᱜ ᱠᱟᱛᱷᱟ ᱯᱮ ᱠᱳᱞ ᱟᱠᱟᱫᱟ᱾ ᱟᱨ ᱛᱮᱦᱮᱧᱟᱜ ᱱᱚᱣᱟ ᱟᱠᱷᱲᱟ ᱢᱟᱱᱚᱛᱟᱱ ᱚᱱᱚᱞᱤᱭᱟᱹ ᱜᱚᱢᱠᱮ ᱞᱚᱠᱠᱷᱚᱱ ᱪᱚᱸᱫᱽᱨᱚ ᱥᱚᱨᱮᱱ ᱜᱚᱢᱠᱮ ᱟᱸᱡᱚᱢᱮᱫ ᱠᱷᱟᱱ ᱩᱱᱤ ᱦᱚᱸᱭ ᱨᱟᱹᱥᱠᱟᱹᱜᱼᱟ ᱱᱚᱣᱟ ᱥᱟᱨᱦᱟᱣ ᱪᱤᱴᱷᱤ ᱥᱟᱠᱟᱢ ᱧᱟᱢ ᱠᱟᱛᱮᱫ᱾ ᱟᱨ ᱦᱳᱭ, ᱚᱱᱟ ᱞᱟᱦᱟ ᱟᱯᱮ ᱡᱟᱦᱟᱸ ᱠᱟᱛᱷᱟ ᱯᱮ ᱚᱞ ᱛᱚᱨᱟ ᱟᱠᱟᱫᱟ ᱡᱮ ᱥᱮᱨᱢᱟ ᱨᱮ ᱨᱤᱢᱤᱞ ᱠᱚ ᱜᱩᱨᱞᱟᱹᱣ ᱞᱮᱠᱷᱟᱱ ᱟᱨ ᱵᱟᱝ ᱵᱤᱡᱽᱞᱤ ᱠᱚ ᱢᱟᱞᱠᱟᱣ ᱞᱮᱠᱷᱟᱱ, ᱩᱱᱫᱚ ᱴᱷᱤᱠ ᱥᱟᱺᱦᱤᱡ ᱟᱯᱮ ᱨᱮᱰᱤᱭᱳ ᱨᱮ ᱟᱠᱷᱲᱟ ᱵᱟᱯᱮ ᱟᱸᱡᱚᱢ ᱫᱟᱲᱮᱭᱟᱜᱼᱟ᱾ ᱦᱳᱭ ᱜᱚᱢᱠᱮ, ᱱᱚᱝᱠᱟ ᱫᱚ ᱦᱩᱭᱩᱜ ᱜᱮᱭᱟ᱾ ᱱᱚᱣᱟ ᱨᱮᱫᱚ ᱟᱞᱮᱭᱟᱜ ᱱᱚᱰᱮ ᱡᱟᱦᱟᱸ ᱪᱤᱠᱟᱹ ᱛᱮᱱᱟᱜ ᱫᱚ ᱵᱟᱹᱱᱩᱜ ᱟᱠᱟᱫᱟ᱾ ᱨᱮᱰᱤᱭᱳ ᱨᱮ ᱟᱸᱡᱚᱢ ᱫᱟᱲᱮᱭᱟᱜᱼᱟ ᱯᱮ, ᱟᱨ ᱵᱟᱝᱠᱷᱟᱱ ᱢᱳᱵᱟᱭᱤᱞ ᱛᱟᱞᱟ ᱛᱮᱦᱚᱸ ᱟᱯᱮ ᱥᱟᱱᱛᱟᱲᱤ ᱟᱠᱷᱲᱟ ᱫᱚᱯᱮ ᱟᱸᱡᱚᱢ ᱫᱟᱲᱮᱭᱟᱜᱼᱟ᱾ ᱱᱤᱭᱩᱡᱽ ᱚᱱ AIR app ᱛᱟᱞᱟᱛᱮ, ᱟᱨ ᱵᱟᱝᱠᱷᱟᱱ ᱜᱩᱜᱩᱞ ᱨᱮ ᱪᱟᱞᱟᱣ ᱠᱟᱛᱮ ᱨᱮᱦᱚᱸ ᱟᱯᱮ ᱞᱟᱭᱤᱵᱷ ᱜᱤᱛᱟᱧᱡᱚᱞᱤ ᱚᱞ ᱞᱮᱠᱷᱟᱱ ᱦᱚᱸ ᱚᱱᱞᱟᱭᱤᱱ ᱛᱮ ᱥᱚᱨᱟᱥᱚᱨᱤ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱯᱮ ᱟᱸᱡᱚᱢ ᱫᱟᱲᱮᱭᱟᱜᱼᱟ᱾ ᱦᱳᱭᱥᱮ? ᱟᱨ ᱱᱚᱣᱟ ᱪᱤᱴᱷᱤ ᱥᱟᱠᱟᱢ ᱨᱮᱭᱟᱜ ᱢᱩᱪᱟᱹᱫ ᱨᱮ ᱟᱯᱮ ᱡᱟᱦᱟᱸ ᱠᱟᱛᱷᱟ ᱯᱮ ᱚᱞ ᱟᱠᱟᱫᱟ, ᱢᱮᱱᱫᱚ ᱨᱚᱛᱷᱢᱚᱱᱤ ᱢᱩᱨᱢᱩᱣᱟᱜ ᱥᱮᱨᱮᱧ ᱟᱸᱡᱚᱢ ᱞᱟᱹᱜᱤᱫ ᱱᱮᱦᱚᱨ ᱯᱮ ᱫᱚᱦᱚ ᱟᱠᱟᱫᱟ᱾ ᱵᱟᱝ ᱜᱚᱢᱠᱮ, ᱯᱟᱹᱨᱤᱥ ᱚᱞ ᱨᱮ ᱦᱤᱫᱤᱡ ᱟᱠᱟᱫᱟ ᱯᱮ, ᱨᱚᱛᱷᱢᱚᱱᱤ ᱢᱩᱨᱢᱩ ᱫᱚ ᱵᱟᱝ, ᱨᱚᱛᱷᱢᱚᱱᱤ ᱦᱮᱢᱵᱨᱚᱢ ᱦᱩᱭᱩᱜᱼᱟ᱾ ᱨᱚᱛᱷᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱢᱩᱪᱟᱹᱫ ᱨᱮ ᱱᱚᱣᱟ ᱱᱮᱦᱚᱨ ᱯᱮ ᱫᱚᱦᱚ ᱟᱠᱟᱫᱟ᱾ ᱦᱳᱭ, ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱨᱚᱛᱷᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱟᱸᱡᱚᱢ ᱛᱟᱵᱚᱱ ᱯᱮ᱾ ᱟᱨ ᱱᱚᱝᱠᱟ ᱜᱮ ᱟᱯᱮ ᱥᱟᱱᱛᱟᱲᱤ ᱟᱠᱷᱲᱟ ᱟᱸᱡᱚᱢ ᱤᱫᱤᱭ ᱛᱟᱵᱚᱱ ᱯᱮ ᱟᱨ ᱟᱸᱡᱚᱢ ᱠᱟᱛᱮ ᱱᱚᱝᱠᱟ ᱜᱮ ᱪᱤᱴᱷᱤ ᱥᱟᱠᱟᱢ ᱫᱚ ᱠᱳᱞ ᱛᱟᱵᱚᱱ ᱯᱮ ᱵᱟᱲᱮ᱾ ᱟᱯᱮ ᱫᱚ ᱠᱟᱱᱟ ᱯᱮ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱚᱨᱯᱤᱛᱟ ᱢᱟᱱᱰᱤ ᱟᱨ ᱥᱚᱧᱡᱩ ᱢᱟᱱᱰᱤ᱾ ᱟᱯᱮ ᱠᱚᱣᱟᱜ ᱴᱷᱤᱠᱟᱹᱱᱟ ᱱᱚᱛᱩᱱ ᱰᱟᱸᱜᱟ, ᱵᱮᱠᱮᱴᱨᱚᱞ ᱢᱮᱱᱟᱜᱼᱟ, ᱛᱟᱞᱟᱯᱟᱲᱟ, ᱰᱟᱠ ᱚᱲᱟᱜ ᱠᱟᱸᱫᱽᱨᱟ, ᱛᱷᱟᱱᱟ ᱜᱚᱲᱵᱮᱛᱟ, ᱡᱮᱞᱟ ᱫᱚ ᱯᱚᱪᱷᱤᱢ ᱢᱮᱫᱽᱱᱤᱯᱩᱨ ᱠᱷᱚᱱ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱨᱚᱛᱷᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱟᱸᱡᱚᱢ ᱛᱟᱵᱚᱱ ᱯᱮ᱾ ᱢᱟᱱᱰᱤ ᱵᱟᱠᱷᱳᱞ ᱨᱮᱱᱟᱜ ᱱᱮᱦᱚᱨ ᱞᱮᱠᱟᱛᱮ ᱥᱮᱨᱮᱧ ᱯᱮ ᱟᱸᱡᱚᱢ ᱠᱮᱫᱟ᱾ ᱟᱨ ᱱᱤᱭᱟᱹ ᱛᱟᱭᱱᱚᱢ ᱫᱚ ᱟᱨ ᱢᱤᱫᱴᱟᱝ ᱪᱤᱴᱷᱤ ᱯᱟᱲᱦᱟᱣ ᱦᱩᱭᱩᱜ ᱠᱟᱱᱟ᱾ ᱱᱚᱣᱟ ᱫᱚ ᱢᱮᱞ ᱛᱟᱞᱟᱛᱮ ᱥᱮᱴᱮᱨ ᱟᱠᱟᱱᱟ᱾ ᱟᱨ ᱱᱚᱣᱟ ᱪᱤᱴᱷᱤ ᱦᱚᱸ ᱥᱟᱨᱦᱟᱣ ᱥᱟᱠᱟᱢ ᱠᱟᱱ ᱜᱮᱭᱟ᱾ ᱟᱪᱪᱷᱟ᱾ ᱱᱚᱣᱟ ᱫᱚᱭ ᱵᱷᱮᱡᱟᱭᱮᱫᱟᱭ ᱡᱚᱱᱚᱱᱤ ᱴᱩᱰᱩ, ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟ ᱠᱷᱚᱱᱟᱜ᱾ ᱚᱞ ᱮᱫᱟᱭ, ᱨᱮᱰᱤᱭᱳ ᱥᱟᱱᱛᱟᱲᱤ ᱟᱠᱷᱲᱟ ᱨᱮ ᱢᱟᱱᱚᱛᱟᱱ ᱢᱤᱭᱩᱡᱤᱥᱤᱭᱟᱱ ᱢᱚᱱᱳᱨᱚᱧᱡᱚᱱ ᱢᱩᱨᱢᱩ ᱥᱟᱶ ᱜᱟᱞᱢᱟᱨᱟᱣ ᱟᱸᱡᱚᱢ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱡᱮ ᱜᱚᱢᱠᱮ ᱥᱟᱱᱛᱟᱲᱤ ᱴᱨᱮᱰᱤᱥᱚᱱᱟᱞ ᱥᱮᱨᱮᱧ ᱨᱟᱦᱟ ᱢᱤᱞᱤᱴᱟᱨᱤ ᱰᱨᱤᱞ ᱨᱮᱭ ᱥᱮᱞᱮᱫ ᱦᱚᱪᱚ ᱟᱠᱟᱫᱟ᱾ ᱢᱟᱱᱚᱛᱟᱱ ᱜᱚᱢᱠᱮ ᱫᱚ ᱥᱟᱱᱛᱟᱲᱤ ᱢᱤᱭᱩᱡᱤᱠ ᱟᱨᱦᱚᱸ ᱞᱟᱯᱷᱟᱝ ᱛᱷᱚᱠ ᱨᱮ ᱤᱫᱤᱭ ᱢᱟ, ᱱᱚᱣᱟ ᱟᱸᱥ ᱞᱮ ᱫᱚᱦᱚᱭᱮᱫᱟ᱾ ᱢᱩᱪᱟᱹᱫ ᱨᱮ ᱢᱤᱭᱩᱡᱤᱥᱤᱭᱟᱱ ᱢᱚᱱᱳᱨᱚᱧᱡᱚᱱ ᱜᱚᱢᱠᱮ ᱥᱮᱞᱩᱴ ᱡᱚᱦᱟᱨ᱾ ᱦᱳᱭ, ᱢᱚᱱᱳᱨᱚᱧᱡᱚᱱ ᱢᱩᱨᱢᱩ ᱜᱚᱢᱠᱮ ᱥᱮᱞᱩᱴ ᱡᱚᱦᱟᱨ ᱮᱢ ᱠᱟᱛᱮ ᱢᱟᱱᱚᱛᱤᱭᱟᱹ ᱡᱚᱱᱚᱱᱤ ᱴᱩᱰᱩᱣᱟᱜ ᱪᱤᱴᱷᱤ ᱥᱟᱠᱟᱢ ᱫᱚ ᱱᱚᱰᱮ ᱢᱩᱪᱟᱹᱫ ᱟᱠᱟᱱᱟ᱾ ᱢᱟᱱᱚᱛᱤᱭᱟᱹ ᱡᱚᱱᱚᱱᱤ ᱴᱩᱰᱩ, ᱟᱢ ᱦᱚᱸ ᱟᱹᱰᱤ ᱟᱹᱰᱤ ᱥᱟᱨᱦᱟᱣ᱾ ᱥᱟᱱᱛᱟᱲᱤ ᱟᱠᱷᱲᱟ ᱟᱸᱡᱚᱢ ᱠᱟᱛᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱥᱟᱱᱛᱟᱲᱤ ᱟᱠᱷᱲᱟ ᱨᱮᱭᱟᱜ ᱢᱮᱞ ᱴᱷᱤᱠᱟᱹᱱᱟ ᱛᱟᱞᱟᱛᱮ᱾ ᱟᱨ ᱦᱳᱭ, ᱢᱟᱱᱚᱛᱤᱭᱟᱹ ᱡᱚᱱᱚᱱᱤ ᱴᱩᱰᱩ, ᱢᱮ ᱪᱟᱸᱫᱳ ᱨᱮᱭᱟᱜ ᱵᱟᱨᱥᱤᱧ ᱫᱷᱩᱨᱤᱭᱟᱹ ᱥᱮ ᱵᱟᱨ ᱦᱟᱹᱴᱤᱧ ᱛᱮ ᱩᱪᱷᱟᱹᱱ ᱞᱮᱱᱟ ᱢᱤᱭᱩᱡᱤᱥᱤᱭᱟᱱ ᱢᱚᱱᱳᱨᱚᱧᱡᱚᱱ ᱢᱩᱨᱢᱩ ᱥᱟᱶ ᱜᱟᱞᱢᱟᱨᱟᱣ ᱛᱮᱦᱮᱧ ᱨᱤᱱᱤᱡ ᱯᱮᱲᱟ ᱦᱤᱸᱥ ᱨᱮ ᱥᱮᱴᱮᱨ ᱮ ᱛᱟᱦᱮᱸ ᱠᱟᱱᱟ᱾ ᱟᱨ ᱱᱚᱣᱟ ᱟᱸᱡᱚᱢ ᱠᱟᱛᱮᱫ ᱜᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱨ ᱛᱮᱦᱮᱧᱟᱜ ᱱᱚᱣᱟ ᱟᱠᱷᱲᱟ ᱡᱩᱫᱤ ᱢᱟᱱᱚᱛᱟᱱ ᱢᱤᱭᱩᱡᱤᱥᱤᱭᱟᱱ ᱢᱚᱱᱳᱨᱚᱧᱡᱚᱱ ᱢᱩᱨᱢᱩ ᱜᱚᱢᱠᱮᱭ ᱟᱸᱡᱚᱢᱮᱫ ᱠᱷᱟᱱ, ᱩᱱᱤ ᱦᱚᱸᱭ ᱨᱟᱹᱥᱠᱟᱹᱜᱼᱟ᱾ ᱱᱚᱝᱠᱟ ᱜᱮ ᱥᱟᱱᱛᱟᱲᱤ ᱟᱠᱷᱲᱟ ᱠᱷᱚᱱ ᱩᱪᱷᱟᱹᱱᱚᱜ ᱠᱟᱱ ᱱᱟᱯᱟᱭ ᱱᱟᱯᱟᱭ ᱟᱠᱷᱲᱟ ᱠᱚ ᱥᱟᱯᱲᱟᱣ ᱦᱩᱭᱩᱜ ᱠᱟᱱᱟ᱾ ᱢᱟᱹᱱᱟᱱ ᱜᱟᱹᱠᱷᱩᱲᱟᱱ ᱜᱚᱢᱠᱮ ᱠᱚ ᱴᱷᱮᱱ ᱠᱷᱚᱱ ᱟᱭᱢᱟ ᱵᱟᱰᱟᱭ ᱵᱟᱝ ᱵᱟᱰᱟᱭ ᱠᱟᱛᱷᱟ ᱠᱚᱵᱚᱱ ᱟᱸᱡᱚᱢ ᱫᱟᱲᱮᱭᱟᱜ ᱠᱟᱱᱟ᱾ ᱟᱨ ᱦᱳᱭ, ᱥᱩᱫᱷᱩ ᱮᱠᱮᱱ ᱟᱸᱡᱚᱢ ᱥᱩᱢᱩᱝ ᱫᱚ ᱵᱟᱝᱟ, ᱱᱚᱝᱠᱟ ᱜᱮ ᱟᱠᱷᱲᱟ ᱟᱸᱡᱚᱢ ᱤᱫᱤ ᱛᱟᱵᱚᱱ ᱯᱮ᱾ ᱟᱨ ᱟᱸᱡᱚᱢ ᱠᱟᱛᱮᱫ ᱟᱯᱮ ᱠᱚᱣᱟᱜ ᱡᱟᱦᱟᱸ ᱨᱟᱹᱥᱠᱟᱹ ᱥᱮ ᱡᱟᱦᱟᱱ ᱠᱩᱠᱞᱤ ᱥᱮ ᱡᱟᱦᱟᱱᱟᱜ ᱟᱹᱱᱟᱹᱭᱠᱟᱹᱣ ᱨᱮᱱᱟᱜ ᱠᱟᱛᱷᱟ ᱱᱚᱝᱠᱟ ᱜᱮ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱯᱮ᱾ ᱪᱮᱫᱟᱜ ᱥᱮ ᱟᱯᱮ ᱠᱚᱣᱟᱜ ᱚᱱᱠᱟᱱᱟᱜ ᱥᱟᱨᱦᱟᱣ ᱪᱤᱴᱷᱤ ᱠᱚ ᱧᱟᱢ ᱞᱮᱱᱠᱷᱟᱱ ᱟᱞᱮ ᱱᱚᱰᱮ ᱨᱮᱱ ᱠᱟᱹᱢᱤᱭᱟᱹ ᱠᱚ ᱡᱮᱞᱮᱠᱟ ᱩᱫᱽᱜᱟᱹᱣ ᱞᱮ ᱧᱟᱢᱟ, ᱚᱱᱠᱟᱜᱮ ᱡᱟᱦᱟᱸᱭ ᱠᱚ ᱦᱤᱡᱩᱜ ᱠᱟᱱᱟ, ᱟᱵᱚᱨᱮᱱ ᱱᱮᱣᱛᱟ ᱯᱮᱲᱟ ᱠᱚ, ᱜᱟᱹᱠᱷᱩᱲᱟᱱ ᱠᱚ ᱦᱤᱡᱩᱜ ᱠᱟᱱᱟ, ᱩᱱᱠᱩ ᱦᱚᱸ ᱱᱚᱣᱟ ᱵᱟᱵᱚᱛ ᱛᱮᱠᱚ ᱟᱨᱦᱚᱸ ᱱᱟᱯᱟᱭ ᱱᱟᱯᱟᱭ ᱠᱟᱛᱷᱟ ᱠᱚ ᱦᱩᱫᱤᱥᱟ ᱥᱮ ᱟᱨᱦᱚᱸ ᱱᱟᱯᱟᱭ ᱱᱟᱯᱟᱭ ᱦᱩᱫᱤᱥ ᱟᱛᱮᱫ ᱱᱚᱰᱮ ᱠᱚ ᱥᱮᱴᱮᱨᱚᱜᱼᱟ ᱟᱨ ᱟᱵᱚ ᱴᱷᱮᱱ ᱟᱭᱢᱟ ᱠᱟᱛᱷᱟ ᱠᱚ ᱞᱟᱹᱭ ᱥᱚᱫᱚᱨ ᱟᱵᱚᱱᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱤᱭᱟᱹ ᱡᱚᱱᱚᱱᱤ ᱴᱩᱰᱩ᱾ ᱟᱨ ᱟᱢᱟᱜ ᱴᱷᱤᱠᱟᱹᱱᱟ ᱫᱚ ᱟᱛᱳ ᱟᱨ ᱰᱟᱠ ᱚᱲᱟᱜ ᱠᱩᱴᱱᱤ, ᱛᱷᱟᱱᱟ ᱵᱳᱨᱳ, ᱡᱮᱞᱟ ᱫᱚ ᱯᱩᱨᱩᱞᱤᱭᱟᱹ ᱠᱷᱚᱱ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤᱭ ᱛᱟᱵᱚᱱ ᱢᱮ ᱟᱨ ᱟᱸᱡᱚᱢ ᱠᱟᱛᱮ ᱱᱚᱝᱠᱟ ᱜᱮ ᱪᱤᱴᱷᱤ ᱥᱟᱠᱟᱢ ᱠᱳᱞ ᱟᱞᱮ ᱢᱮ᱾ ᱧᱮᱞ ᱧᱮᱞᱛᱮ ᱛᱮᱦᱮᱧᱟᱜ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ ᱟᱨ ᱛᱮᱦᱮᱧᱟᱜ ᱟᱸᱡᱚᱢᱤᱭᱟᱹ ᱟᱠᱷᱲᱟ ᱢᱩᱪᱟᱹᱫᱚᱜ ᱞᱟᱦᱟ, ᱟᱞᱞᱟᱫᱤ ᱟᱨ ᱡᱟᱦᱟᱱ ᱚᱱᱠᱟᱱ ᱪᱤᱴᱷᱤ ᱥᱟᱠᱟᱢ ᱠᱚ ᱢᱮᱱᱟᱜ ᱟᱠᱟᱫᱟ? ᱦᱳᱭ, ᱟᱠᱷᱲᱟ ᱞᱟᱝ ᱢᱩᱪᱟᱹᱫᱟ᱾ ᱢᱩᱪᱟᱹᱫ ᱨᱮ ᱢᱤᱫᱴᱟᱝ ᱥᱮᱨᱮᱧ ᱟᱸᱡᱚᱢ ᱠᱟᱛᱮ, ᱚᱱᱟ ᱥᱮᱨᱮᱧ ᱦᱚᱸ ᱱᱮᱦᱚᱨ ᱠᱚ ᱫᱚᱦᱚ ᱟᱠᱟᱫᱟ᱾ ᱟᱪᱪᱷᱟ, ᱟᱨ ᱱᱚᱣᱟ ᱫᱚ ᱧᱮᱞᱚᱜᱚᱜ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱹᱠ ᱴᱷᱤᱠᱟᱹᱱᱟ, ᱚᱱᱟ ᱴᱷᱤᱠᱟᱹᱱᱟ ᱛᱮ ᱱᱚᱣᱟ ᱱᱮᱦᱚᱨ ᱪᱤᱴᱷᱤ ᱥᱟᱠᱟᱢ ᱫᱚ ᱥᱮᱴᱮᱨ ᱟᱠᱟᱱᱟ᱾ ᱦᱳᱭ, ᱰᱟᱠ ᱛᱟᱞᱟ ᱛᱮᱠᱚ ᱵᱷᱮᱡᱟ ᱟᱠᱟᱫᱟ ᱦᱟᱸᱥᱫᱟ ᱵᱟᱠᱷᱳᱞ ᱨᱮᱱ᱾ ᱟᱛᱳ ᱫᱚ ᱠᱟᱢᱟᱨᱠᱷᱟᱞᱤ, ᱰᱟᱠ ᱚᱲᱟᱜ ᱢᱚᱦᱮᱥᱯᱩᱨ, ᱢᱩᱲᱟᱠᱟᱴᱟ, ᱛᱷᱟᱱᱟ ᱪᱚᱱᱫᱨᱚᱠᱳᱱᱟ ᱴᱟᱣᱩᱱ, ᱡᱮᱞᱟ ᱯᱚᱪᱷᱤᱢ ᱢᱮᱫᱽᱱᱤᱯᱩᱨ ᱠᱷᱚᱱᱟᱜ᱾ ᱥᱮᱨᱮᱧ ᱫᱚᱠᱚ ᱟᱸᱡᱚᱢᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱦᱩᱞ ᱥᱮᱨᱮᱧ᱾ ᱱᱮᱦᱚᱨ ᱛᱮᱱ ᱠᱚᱫᱚ ᱪᱤᱨᱜᱟᱹᱞ ᱦᱟᱸᱥᱫᱟ, ᱥᱨᱤᱡᱚᱱ ᱦᱟᱸᱥᱫᱟ, ᱯᱤᱛᱟᱢᱵᱚᱨ ᱦᱟᱸᱥᱫᱟ᱾ ᱦᱳᱭ, ᱫᱟᱨᱟᱭ ᱠᱟᱱ ᱜᱟᱯᱟ ᱵᱟᱫ ᱢᱮᱭᱟᱝ 30 ᱡᱩᱱ ᱦᱩᱞ ᱢᱟᱦᱟ᱾ ᱛᱚ ᱡᱚᱛᱷᱟᱛ ᱥᱮᱨᱮᱧ ᱜᱮ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ᱾ 1855 30 ᱡᱩᱱ ᱵᱷᱚᱜᱽᱱᱟᱰᱤ ᱨᱮ ᱮᱦᱚᱵ ᱞᱮᱫᱟ ᱠᱤᱱ ᱥᱤᱫᱩ ᱠᱟᱹᱱᱩ ᱦᱩᱞ ᱦᱩᱞ ᱥᱮ ᱦᱩᱞ᱾ ᱦᱳᱭ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱱᱚᱣᱟᱴᱟᱜ ᱦᱩᱞ ᱥᱮᱨᱮᱧ ᱟᱸᱡᱚᱢ ᱞᱟᱹᱜᱤᱫ ᱜᱮ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱩᱞ ᱟᱠᱟᱫᱟ ᱪᱤᱨᱜᱟᱹᱞ ᱦᱟᱸᱥᱫᱟ, ᱥᱨᱤᱡᱚᱱ ᱦᱟᱸᱥᱫᱟ ᱟᱨ ᱯᱤᱛᱟᱢᱵᱚᱨ ᱦᱟᱸᱥᱫᱟ᱾ ᱟᱯᱮ ᱠᱚᱣᱟᱜ ᱴᱷᱤᱠᱟᱹᱱᱟ ᱫᱚ ᱟᱛᱳ ᱠᱟᱢᱟᱨᱠᱷᱟᱞᱤ, ᱰᱟᱠ ᱚᱲᱟᱜ ᱢᱚᱦᱮᱥᱯᱩᱨ, ᱢᱩᱲᱟᱠᱟᱴᱟ, ᱛᱷᱟᱱᱟ ᱪᱚᱱᱫᱨᱚᱠᱳᱱᱟ ᱴᱟᱣᱩᱱ, ᱡᱮᱞᱟ ᱫᱚ ᱯᱚᱪᱷᱤᱢ ᱢᱮᱫᱽᱱᱤᱯᱩᱨ ᱠᱷᱚᱱ᱾ ᱟᱨ ᱱᱚᱣᱟ ᱜᱮ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱱᱮᱦᱚᱨ ᱥᱮᱨᱮᱧ᱾ ᱱᱚᱣᱟ ᱱᱮᱦᱚᱨ ᱥᱮᱨᱮᱧ ᱯᱮ ᱟᱸᱡᱚᱢᱟ᱾ ᱟᱨ ᱚᱱᱟ ᱞᱟᱦᱟ ᱡᱟᱦᱟᱸ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱳᱞᱟ, ᱚᱱᱟ ᱰᱟᱹᱠ ᱴᱷᱤᱠᱟᱹᱱᱟ ᱢᱟ ᱟᱞᱞᱟᱫᱤ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ᱾ ᱴᱷᱤᱠᱟᱹᱱᱟ ᱫᱚ ᱦᱩᱭᱩᱜ ᱠᱟᱱᱟ ᱥᱟᱱᱛᱟᱲᱤ ᱟᱠᱷᱲᱟ, care of Station Director, Akashvani Bhavan, Kolkata, Eden Gardens, Kolkata 7,00,000 101᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱳᱞᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱮ ᱱᱤᱨᱟᱹᱭ ᱛᱮ ᱛᱟᱦᱮᱱ ᱛᱟᱵᱚᱱ ᱯᱮ᱾ ᱦᱳᱭ, ᱢᱩᱪᱟᱹᱫ ᱨᱮ ᱱᱚᱣᱟ ᱠᱟᱛᱷᱟ ᱞᱟᱹᱭ ᱠᱟᱛᱮ ᱜᱮ ᱟᱠᱷᱲᱟ ᱫᱚ ᱢᱩᱪᱟᱹᱫ ᱦᱩᱭᱩᱜᱼᱟ ᱡᱮ ᱫᱟᱨᱟᱭ ᱠᱟᱱ ᱜᱟᱯᱟ ᱵᱟᱫ ᱢᱮᱭᱟᱝ ᱡᱟᱦᱟᱸ ᱦᱩᱞ ᱢᱟᱦᱟ, ᱥᱟᱱᱟᱢ ᱜᱚᱴᱟ ᱫᱤᱥᱚᱢ ᱯᱟᱠᱟᱲ ᱨᱮᱵᱚᱱ ᱢᱟᱱᱟᱣᱟ 30 ᱡᱩᱱ, ᱚᱱᱟ ᱫᱚ ᱦᱩᱞᱜᱟᱹᱨᱤᱭᱟᱹ ᱠᱚᱣᱟᱜ ᱠᱟᱛᱷᱟ ᱠᱚᱜᱮ ᱟᱵᱚ ᱫᱚᱵᱚᱱ ᱜᱟᱞᱢᱟᱨᱟᱣᱟ, ᱩᱱᱠᱩᱣᱟᱜ ᱠᱟᱛᱷᱟ ᱵᱚᱱ ᱫᱤᱥᱟᱹᱭᱟ, ᱩᱱᱠᱩᱣᱟᱜ ᱞᱟᱹᱲᱦᱟᱹᱭ ᱨᱮᱱᱟᱜ ᱠᱟᱹᱦᱱᱤ ᱵᱚᱱ ᱟᱸᱡᱚᱢᱟ, ᱚᱱᱠᱟᱱᱟᱜ ᱟᱠᱷᱲᱟ ᱠᱚᱜᱮ ᱵᱚᱱ ᱥᱟᱯᱲᱟᱣ ᱢᱟ᱾ ᱟᱥᱚᱞ ᱡᱚᱥ ᱫᱚ ᱛᱟᱦᱮᱱᱟ ᱦᱩᱞᱜᱟᱹᱨᱤᱭᱟᱹ ᱠᱚᱣᱟᱜ ᱮᱱᱮᱢ ᱫᱤᱥᱟᱹ᱾ ᱮᱠᱟᱞ ᱜᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱟᱨ ᱢᱩᱪᱟᱹᱫ ᱨᱮ ᱟᱯᱮ ᱠᱚᱣᱟᱜ ᱡᱟᱦᱟᱸ ᱱᱮᱦᱚᱨ ᱛᱮᱱᱟᱜ ᱥᱮᱨᱮᱧ, ᱢᱮᱱᱫᱚ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱱᱚᱣᱟᱴᱟᱜ ᱦᱩᱞ ᱥᱮᱨᱮᱧ ᱟᱸᱡᱚᱢ ᱛᱟᱵᱚᱱ ᱯᱮ᱾ ᱟᱨ ᱛᱮᱦᱮᱧᱟᱜ ᱱᱚᱣᱟ ᱟᱸᱡᱚᱢᱤᱭᱟᱹ ᱟᱠᱷᱲᱟ ᱨᱮ ᱟᱯᱮ ᱥᱟᱶᱛᱮᱧ ᱛᱟᱦᱮᱸ ᱠᱟᱱᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱛᱟᱦᱮᱸ ᱠᱟᱹᱱᱟᱹᱧ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ 1855, 30 ᱡᱩᱱ ᱵᱷᱚᱜᱽᱱᱟᱰᱤ ᱨᱮ, 1855, 30 ᱡᱩᱱ ᱵᱷᱚᱜᱽᱱᱟᱰᱤ ᱨᱮ, ᱮᱦᱚᱵ ᱞᱮᱠᱤᱱ ᱥᱤᱫᱩ ᱠᱟᱹᱱᱦᱩ ᱦᱩᱞ, ᱦᱩᱞᱥᱟᱹᱭ ᱦᱩᱞ᱾ ᱮᱦᱚᱵ ᱞᱮᱠᱤᱱ ᱥᱤᱫᱩ ᱠᱟᱹᱱᱦᱩ ᱦᱩᱞ, ᱦᱩᱞᱥᱟᱹᱭ ᱦᱩᱞ᱾ ᱟᱜᱼᱥᱟᱨ ᱠᱟᱹᱯᱤ ᱜᱚᱜ ᱠᱟᱛᱮ, ᱠᱷᱮᱪᱟ ᱥᱟᱵᱚᱞ ᱥᱟᱵ ᱠᱟᱛᱮ, ᱟᱜᱼᱥᱟᱨ ᱠᱟᱹᱯᱤ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾